ᱵᱷᱚᱭᱮᱥ ᱚᱯᱷ ᱠᱮᱨᱟᱞᱟ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱛᱚ ᱛᱤᱦᱤᱧ ᱫᱚ ᱟᱨᱦᱚᱸ ᱢᱤᱫ ᱥᱟᱛᱟᱢ ᱟᱛᱮᱧ ᱥᱮᱴᱮᱨᱮᱱᱟ᱾ ᱛᱚ ᱛᱤᱦᱤᱧ ᱟᱵᱚ ᱵᱚ ᱵᱟᱲᱟᱭᱟ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸ ᱫᱚ ᱥᱚᱢᱟᱡᱽ ᱥᱩᱫᱷᱟᱹᱨ ᱨᱮᱱᱟᱜ ᱠᱟᱛᱷᱟᱭ ᱨᱚᱨᱚᱲ ᱠᱟᱱᱟ, ᱚᱱᱟ ᱨᱮᱱᱟᱜ ᱡᱟᱦᱟᱸ ᱱᱤᱛ ᱥᱟᱸᱜᱮ ᱦᱚᱲ ᱵᱚ ᱵᱩᱡᱷᱟᱹᱣ ᱠᱟᱜᱼᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱮ ᱞᱟᱹᱞᱟᱹᱭ ᱠᱟᱱᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱛᱚ ᱱᱚᱣᱟ ᱨᱮ ᱟᱹᱰᱤᱜᱟᱱ ᱥᱚᱢᱟᱡᱽ ᱨᱮᱱ ᱦᱚᱲ ᱠᱚ ᱵᱤᱨᱳᱫᱷᱮᱫ ᱜᱮᱭᱟ᱾ ᱟᱹᱰᱤᱜᱟᱱ ᱦᱚᱲ ᱱᱚᱣᱟ ᱢᱟᱹᱡᱷᱤ ᱵᱚᱫᱚᱞ, ᱟᱹᱛᱩ ᱵᱟᱧᱪᱟᱣ, ᱱᱚᱣᱟ ᱠᱟᱛᱷᱟ ᱵᱟᱝ ᱠᱚ ᱠᱩᱥᱤᱭᱟᱜ ᱠᱟᱱᱟ ᱟᱹᱰᱤ ᱥᱟᱸᱜᱮ ᱜᱮ᱾ ᱢᱮᱱᱠᱷᱟᱱ ᱱᱚᱣᱟ ᱨᱮᱱᱟᱜ ᱡᱟᱦᱟᱸ ᱠᱟᱹᱢᱤ ᱦᱚᱨᱟ ᱫᱤᱱ ᱫᱤᱱ ᱛᱮ ᱧᱮᱞᱚᱜ ᱠᱟᱱᱟ ᱡᱮ ᱟᱭᱢᱟ ᱥᱚᱝᱜᱚᱴᱷᱚᱱ ᱠᱚᱦᱚᱸ ᱱᱚᱣᱟ ᱠᱚ ᱥᱟᱵ ᱨᱟᱠᱟᱵᱮᱜᱼᱟ᱾ ᱡᱟᱦᱟᱸ ᱞᱮᱠᱟ ᱫᱚ ᱥᱟᱞᱠᱷᱟᱱ ᱢᱩᱨᱢᱩ ᱜᱚᱢᱠᱮ ᱥᱮ ᱟᱹᱫᱤᱵᱟᱹᱥᱤ ᱥᱮᱸᱜᱮᱞ ᱚᱵᱷᱤᱡᱟᱱᱮ ᱢᱮᱱ ᱟᱠᱟᱫᱼᱟ, ᱢᱩᱨᱩᱠ ᱢᱟᱹᱡᱷᱤ ᱟᱨ ᱵᱩᱞᱩᱜ ᱢᱟᱹᱡᱷᱤ ᱵᱚᱫᱚᱞ ᱛᱮ ᱟᱵᱚ ᱡᱚᱱᱚᱛᱟᱱᱛᱨᱤᱠ ᱵᱷᱟᱵᱽᱛᱮ ᱵᱟᱪᱷᱱᱟᱣ ᱛᱟᱞᱟᱛᱮ ᱚᱞ ᱯᱟᱲᱦᱟᱜ ᱜᱮᱭᱟᱱ ᱵᱩᱡᱷᱟᱹᱜ ᱦᱚᱲ ᱢᱟᱹᱡᱷᱤ ᱵᱚ ᱵᱮᱱᱟᱣ ᱠᱚᱢᱟ, ᱡᱟᱦᱟᱸ ᱫᱚ ᱟᱵᱚᱣᱟᱜ ᱥᱟᱢᱟᱡᱤᱠ ᱠᱟᱹᱢᱤ ᱥᱟᱞᱟᱜ ᱛᱮ ᱟᱵᱚᱣᱟᱜ ᱚᱠᱟ ᱫᱚ ᱚᱫᱷᱤᱠᱟᱨ ᱠᱟᱱᱟ ᱟᱹᱫᱤᱵᱟᱹᱥᱤ ᱠᱚᱣᱟᱜ, ᱱᱚᱣᱟ ᱞᱟᱹᱜᱤᱫ ᱦᱚᱸᱭ ᱩᱱᱤ ᱵᱩᱡᱷᱟᱹᱣ ᱢᱟ᱾ ᱛᱚᱵᱮ ᱮᱱᱟᱝ ᱜᱮ ᱟᱡ ᱨᱮᱱ ᱜᱟᱢᱞᱟ ᱠᱚ ᱟᱡ ᱮ ᱯᱩᱥᱴᱟᱹᱣ ᱵᱩᱡᱷᱟᱹᱣ ᱫᱟᱲᱮᱭᱟᱠᱚᱣᱟ᱾ ᱟᱨ ᱱᱚᱝᱠᱟ ᱞᱮᱠᱟᱛᱮ ᱟᱵᱚ ᱥᱚᱢᱟᱡᱽ ᱵᱟᱧᱪᱟᱣ ᱞᱟᱹᱜᱤᱫ ᱥᱟᱱᱟᱢ ᱦᱚᱲ ᱵᱚ ᱜᱚᱲᱚ ᱫᱟᱲᱮᱭᱟᱜᱼᱟ᱾ ᱛᱚ ᱛᱤᱦᱤᱧ ᱱᱚᱣᱟ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱠᱟᱛᱷᱟ ᱟᱹᱰᱤ ᱛᱮᱫ ᱦᱚᱲ ᱠᱚ ᱮᱫᱨᱮᱜ ᱠᱟᱱ ᱜᱮᱭᱟ᱾ ᱢᱮᱱᱠᱷᱟᱱ ᱛᱤᱦᱤᱧ ᱟᱵᱚ ᱧᱮᱞ ᱦᱩᱭᱩᱜ ᱛᱟᱵᱚᱱᱟ, ᱛᱤᱦᱤᱧ ᱥᱟᱹᱨᱤᱜᱮ ᱠᱤ ᱟᱵᱚᱨᱮᱱ ᱢᱩᱨᱩᱠ ᱢᱟᱹᱡᱷᱤ ᱟᱨ ᱵᱩᱞᱩᱜ ᱢᱟᱹᱡᱷᱤ, ᱵᱟᱝ ᱚᱞ ᱯᱟᱲᱦᱟᱣ ᱟᱠᱟᱱ ᱠᱚ ᱢᱟᱹᱡᱷᱤ ᱠᱚ ᱱᱤᱛ ᱥᱚᱢᱟᱡᱽ ᱨᱮ ᱢᱤᱫ ᱞᱮᱠᱟ ᱟᱹᱰᱤ ᱠᱷᱟᱛᱟᱨᱱᱟᱠ ᱠᱚ ᱠᱟᱹᱢᱤ ᱠᱟᱱᱟ᱾ ᱱᱩᱠᱩ ᱢᱟᱨᱮ ᱢᱟᱹᱡᱷᱤ ᱟᱹᱛᱩ ᱫᱤᱥᱚᱢ ᱨᱮ ᱥᱮ ᱥᱚᱢᱟᱡᱽ ᱨᱮᱠᱚ ᱵᱚ ᱫᱚᱦᱚ ᱠᱟᱠᱚ ᱠᱷᱟᱱ, ᱵᱟᱝ ᱵᱩᱡᱷᱟᱹᱜ ᱢᱟᱹᱡᱷᱤ ᱠᱚ, ᱮᱸᱰᱮᱠᱷᱟᱱ ᱥᱚᱢᱟᱡᱽ ᱫᱚ ᱟᱵᱚᱣᱟᱜ ᱢᱚᱦᱚᱨ ᱢᱮᱴᱟᱜ ᱜᱮᱭᱟ᱾ ᱪᱮᱫᱟᱜ ᱥᱮ ᱱᱤᱛ ᱦᱟᱹᱵᱤᱡ ᱢᱟᱨᱮ ᱡᱩᱜᱽ ᱨᱮᱱ ᱢᱟᱨᱮ ᱢᱟᱹᱡᱷᱤ ᱵᱟᱵᱟ ᱠᱚ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚ ᱥᱚᱢᱟᱡᱽ ᱵᱟᱧᱪᱟᱣ ᱞᱟᱹᱜᱤᱫ ᱟᱫᱚ ᱪᱮᱫ ᱦᱚᱸ ᱵᱟᱠᱚ ᱠᱟᱹᱢᱤᱭᱮᱫᱼᱟ᱾ ᱡᱟᱦᱟᱸ ᱥᱟᱢᱟᱡᱤᱠ ᱠᱟᱨᱡᱚᱠᱚᱞᱟᱯ ᱠᱟᱱᱟ, ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱥᱮ ᱠᱟᱹᱭᱡᱟᱹ ᱠᱷᱟᱹᱯᱟᱹᱨᱤ ᱵᱤᱪᱟᱹᱨ ᱠᱚ, ᱱᱤᱭᱟᱹ ᱠᱚ ᱥᱩᱢᱩᱝ ᱠᱚ ᱠᱟᱹᱢᱤᱭᱮᱫᱼᱟ᱾ ᱢᱮᱱᱠᱷᱟᱱ ᱱᱚᱜᱼᱚᱭ ᱡᱮ ᱟᱹᱫᱤᱵᱟᱹᱥᱤ ᱥᱚᱢᱟᱡᱽ ᱪᱮᱫ ᱞᱮᱠᱟᱨᱮ ᱟᱵᱚ ᱵᱚ ᱵᱟᱧᱪᱟᱣ ᱫᱟᱲᱮᱭᱟᱜᱼᱟ, ᱛᱤᱦᱤᱧ ᱫᱤᱱ ᱜᱮ ᱟᱵᱚᱨᱮᱱ ᱦᱚᱲ ᱠᱚ ᱦᱤᱱᱫᱩᱜ ᱠᱟᱱᱟ, ᱢᱩᱥᱞᱤᱢᱚᱜ ᱠᱟᱱᱟ, ᱠᱷᱨᱤᱥᱴᱟᱱᱚᱜ ᱠᱟᱱᱟ, ᱱᱚᱣᱟ ᱞᱟᱹᱜᱤᱫ ᱦᱚᱸ ᱵᱟᱠᱚ ᱵᱤᱪᱟᱹᱨᱮᱜᱼᱟ᱾ ᱟᱵᱚᱨᱮᱱ ᱚᱞ ᱯᱟᱲᱦᱟᱜ ᱦᱚᱲ ᱠᱚ ᱱᱚᱠᱨᱤ ᱪᱟᱹᱠᱨᱤ ᱵᱟᱠᱚ ᱧᱟᱢᱮᱜᱼᱟ, ᱱᱚᱣᱟ ᱞᱟᱹᱜᱤᱫ ᱦᱚᱸ ᱵᱟᱠᱚ ᱵᱤᱪᱟᱹᱨᱮᱜᱼᱟ᱾ ᱟᱵᱚ ᱱᱤᱛ ᱦᱟᱹᱵᱤᱡ ᱫᱷᱚᱨᱚᱢ ᱨᱮᱱᱟᱜ ᱢᱟᱱᱱᱚᱛᱟ ᱵᱟᱵᱚ ᱧᱟᱢ ᱠᱟᱜᱼᱟ, ᱱᱚᱣᱟ ᱞᱟᱹᱜᱤᱫ ᱦᱚᱸ ᱵᱟᱠᱚ ᱵᱤᱪᱟᱹᱨᱮᱜᱼᱟ᱾ ᱠᱩᱲᱢᱤ ᱢᱟᱦᱟᱛᱚ ᱠᱚ ᱟᱹᱫᱤᱵᱟᱹᱥᱤᱜ ᱠᱟᱱᱟ, ᱱᱚᱣᱟ ᱞᱟᱹᱜᱤᱫ ᱦᱚᱸ ᱵᱟᱠᱚ ᱵᱤᱪᱟᱹᱨ ᱟᱠᱟᱜᱼᱟ᱾ ᱮᱱᱛᱮ ᱨᱮᱦᱚᱸ ᱱᱚᱣᱟ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱥᱟᱞᱠᱷᱟᱱ ᱢᱩᱨᱢᱩᱣᱟᱜ ᱡᱟᱦᱟᱸ ᱠᱟᱹᱢᱤ ᱦᱚᱨᱟ ᱠᱟᱱ ᱛᱟᱭᱟ, ᱱᱚᱣᱟ ᱨᱮ ᱠᱤᱪᱷᱩ ᱜᱟᱱ ᱦᱚᱲ ᱫᱚ ᱟᱹᱰᱤ ᱟᱸᱴ ᱵᱚᱱ ᱵᱤᱨᱳᱫᱷᱮᱜᱼᱟ᱾ ᱵᱟᱝᱢᱟ ᱩᱱᱠᱩ ᱢᱩᱨᱩᱠ ᱢᱟᱹᱡᱷᱤ ᱟᱨ ᱵᱩᱞᱩᱜ ᱢᱟᱹᱡᱷᱤ ᱜᱮ ᱠᱚ ᱛᱟᱦᱮᱸ ᱦᱚᱪᱚᱣᱟᱱ, ᱩᱱᱤᱜᱮ ᱤᱧᱟᱹᱜ ᱥᱚᱢᱟᱡᱽ ᱫᱚᱭ ᱫᱩᱜ ᱫᱚᱦᱚ ᱟᱹᱜᱩ ᱟᱠᱟᱫᱟ᱾ ᱢᱮᱱᱠᱷᱟᱱ ᱩᱭᱦᱟᱹᱨ ᱟᱨ ᱵᱤᱪᱟᱹᱨ ᱨᱮᱱᱟᱜ ᱠᱟᱛᱷᱟ ᱠᱟᱱᱟ, ᱛᱮᱦᱮᱧᱟᱜ ᱫᱤᱱ ᱨᱮ ᱠᱤ ᱩᱱᱠᱩ ᱢᱟᱹᱡᱷᱤ ᱵᱟᱵᱟ ᱠᱚ ᱟᱵᱚᱣᱟᱜ ᱥᱚᱢᱟᱡᱽ ᱠᱚ ᱵᱟᱧᱪᱟᱣ ᱫᱚᱦᱚ ᱫᱟᱲᱮᱭᱟᱜᱼᱟ? ᱮᱱᱟᱱ ᱠᱚ ᱵᱟᱧᱪᱟᱣ ᱠᱟᱜᱼᱟ, ᱡᱟᱦᱟᱸ ᱛᱤᱱᱨᱮ ᱱᱚᱣᱟ ᱫᱤᱥᱚᱢ ᱨᱮ ᱚᱞ ᱯᱟᱲᱦᱟᱣ ᱵᱟᱝ ᱛᱟᱦᱮᱸ ᱠᱟᱱᱟ, ᱢᱟᱹᱱᱢᱤ ᱵᱟᱠᱚ ᱚᱞ ᱯᱟᱲᱦᱟᱜ ᱠᱟᱱ ᱛᱟᱦᱮᱱᱟ, ᱟᱫᱷᱟᱨ card, voter card, ration card, ᱪᱮᱫ ᱦᱚᱸ ᱚᱱᱠᱟᱱᱟᱜ ᱵᱟᱭ ᱛᱟᱦᱮᱸ ᱠᱟᱱᱟ᱾ ᱟᱵᱚ ᱥᱚᱢᱟᱡᱽ ᱥᱩᱢᱩᱝ ᱜᱮ ᱛᱟᱦᱮᱸ ᱠᱟᱱᱟ, ᱵᱟᱹᱠᱤ ᱡᱟᱹᱛᱤ ᱵᱟᱠᱚ ᱛᱟᱦᱮᱸ ᱠᱟᱱᱟ᱾ ᱩᱱ ᱞᱟᱹᱜᱤᱫ ᱫᱚ ᱱᱩᱠᱩ ᱢᱟᱹᱡᱷᱤ ᱵᱟᱵᱟ ᱟᱹᱰᱤ ᱱᱟᱯᱟᱭ, ᱟᱹᱰᱤ ᱠᱮᱴᱮᱡ ᱛᱮ ᱟᱵᱚᱣᱟᱜ ᱥᱚᱢᱟᱡᱽ ᱨᱮᱱᱟᱜ ᱟᱹᱨᱤᱪᱟᱹᱞᱤ, ᱨᱟᱭᱨᱤᱛ, ᱵᱚᱸᱜᱟ ᱵᱩᱨᱩ ᱥᱟᱱᱟᱢᱟᱜ ᱠᱚ ᱵᱟᱧᱪᱟᱣ ᱫᱚᱦᱚ ᱟᱹᱜᱩ ᱟᱠᱟᱫᱟ᱾ ᱢᱮᱱᱠᱷᱟᱱ ᱱᱤᱛᱟᱜ ᱡᱩᱜᱽ ᱥᱟᱞᱟᱜ ᱛᱟᱞᱢᱮᱞ ᱩᱱᱠᱩ ᱠᱚ ᱫᱚᱦᱚ ᱫᱟᱲᱮᱭᱟᱜᱼᱟ ᱛᱚ? ᱪᱮᱫᱟᱜ ᱛᱮᱦᱮᱧ ᱱᱚᱣᱟ ᱠᱟᱛᱷᱟ ᱟᱵᱚ ᱵᱟᱵᱚᱱ ᱵᱩᱡᱷᱟᱹᱣᱮᱫᱼᱟ? ᱛᱮᱦᱮᱧ ᱱᱚᱝᱠᱟᱱᱟᱜ ᱜᱷᱚᱴᱚᱱᱟ ᱤᱫᱤ ᱠᱟᱛᱮᱫ ᱜᱮ ᱟᱯᱮ ᱠᱚ ᱛᱟᱞᱟᱨᱮ ᱤᱧ ᱥᱚᱫᱚᱨᱟ, ᱡᱟᱦᱟᱸ ᱫᱚ ᱱᱚᱝᱠᱟᱱ ᱢᱩᱨᱩᱠ, ᱱᱚᱝᱠᱟᱱ ᱵᱩᱞᱩᱜ ᱢᱟᱹᱡᱷᱤ ᱟᱵᱚ ᱥᱚᱢᱟᱡᱽ ᱨᱮ ᱱᱤᱛᱚᱜ ᱵᱚᱱ ᱡᱩᱜᱽ ᱡᱩᱜᱽ ᱠᱷᱚᱱᱟᱜ ᱢᱮᱱᱟᱜ ᱠᱚᱣᱟ, ᱵᱚᱝᱥᱚ ᱯᱚᱨᱚᱢᱯᱚᱨᱟ ᱠᱷᱚᱱᱟᱜ ᱢᱮᱱᱟᱜ ᱠᱚᱣᱟ᱾ ᱢᱟᱹᱡᱷᱤ ᱵᱟᱵᱟ ᱨᱮᱱ ᱜᱤᱫᱟᱹᱨ ᱜᱮ ᱢᱟᱹᱡᱷᱤ ᱵᱟᱵᱟ, ᱢᱟᱹᱡᱷᱤ ᱵᱟᱵᱟ ᱨᱮᱱ ᱜᱤᱫᱟᱹᱨ ᱜᱮ ᱢᱟᱹᱡᱷᱤ ᱵᱟᱵᱟ᱾ ᱡᱟᱦᱟᱸ ᱫᱚ ᱟᱵᱚ ᱥᱚᱢᱟᱡᱽ ᱨᱮ ᱱᱤᱛᱚᱜ ᱨᱟᱡᱽᱛᱚᱱᱛᱨᱚ ᱪᱟᱞᱟᱜ ᱠᱟᱱᱟ, ᱵᱷᱟᱨᱚᱛ ᱫᱤᱥᱚᱢ ᱜᱚᱱᱚᱛᱚᱱᱛᱨᱚᱭᱮᱱᱟ᱾ ᱱᱩᱠᱩ ᱢᱟᱹᱡᱷᱤ ᱵᱟᱵᱟ ᱜᱮ ᱡᱩᱜᱽ ᱡᱩᱜᱽ ᱵᱚᱝᱥᱚ ᱯᱚᱨᱚᱢᱯᱚᱨᱟ ᱟᱹᱛᱩ ᱚᱲᱟᱜ ᱠᱚ ᱪᱟᱪᱟᱞᱟᱣ ᱠᱟᱱᱟ ᱟᱨ ᱟᱹᱛᱩ ᱨᱮᱱ ᱦᱚᱲ ᱠᱚ ᱨᱚᱰᱚᱡ ᱠᱚᱪᱞᱚᱱ, ᱚᱱᱱᱭᱟᱭ ᱚᱛᱛᱟᱪᱟᱨᱮᱫ ᱠᱚᱣᱟ ᱠᱚ᱾ ᱟᱹᱰᱤ ᱜᱟᱱ ᱡᱟᱭᱜᱟ ᱨᱮ ᱱᱚᱝᱠᱟᱱᱟᱜ ᱦᱩᱭᱩᱜ ᱠᱟᱱᱟ᱾ ᱡᱟᱦᱟᱸᱭ ᱵᱚᱱ ᱯᱟᱹᱛᱭᱟᱹᱜ ᱟᱨ ᱵᱟᱵᱚᱱ ᱯᱟᱹᱛᱭᱟᱹᱜ, 90% ᱟᱹᱛᱩ ᱨᱮᱜᱮ ᱱᱤᱛ ᱵᱷᱮᱯᱮᱜᱮᱫ ᱥᱤᱨᱡᱟᱹᱣ ᱢᱮᱱᱟᱜᱼᱟ᱾ ᱪᱮᱛᱟᱱ ᱴᱚᱞᱟ, ᱞᱟᱛᱟᱨ ᱴᱚᱞᱟ, ᱟᱨᱦᱚᱸ ᱛᱟᱞᱟ ᱴᱚᱞᱟ, ᱱᱚᱝᱠᱟ ᱠᱟᱛᱮ ᱟᱹᱛᱩ ᱚᱲᱟᱜ ᱠᱚ ᱦᱟᱹᱴᱤᱧ ᱪᱟᱵᱟᱣ ᱟᱠᱟᱱᱟ᱾ ᱪᱮᱫᱟᱜ? ᱱᱚᱜᱼᱚ ᱱᱚᱝᱠᱟᱱ ᱠᱚ ᱢᱩᱨᱩᱠ ᱢᱟᱹᱡᱷᱤ ᱟᱨ ᱵᱩᱞᱩᱜ ᱢᱟᱹᱡᱷᱤ ᱠᱟᱨᱚᱱ ᱛᱮ᱾ ᱩᱱᱤ ᱢᱩᱨᱩᱠ ᱢᱟᱹᱡᱷᱤ ᱟᱨ ᱵᱩᱞᱩᱜ ᱢᱟᱹᱡᱷᱤ ᱦᱟᱸᱜ ᱟᱵᱚᱧ ᱫᱮᱠᱷᱟᱣ ᱟᱵᱚᱱᱟ ᱯᱨᱚᱢᱟᱱ ᱥᱚᱨᱩᱯ, ᱪᱮᱫ ᱞᱮᱠᱟ ᱛᱮᱦᱮᱧ ᱟᱵᱚ ᱥᱚᱢᱟᱡᱽ ᱨᱮ ᱱᱚᱜᱼᱚ ᱱᱚᱝᱠᱟᱱ ᱢᱟᱹᱡᱷᱤ ᱵᱟᱵᱟ ᱠᱟᱨᱚᱱ ᱛᱮ ᱟᱵᱚᱣᱟᱜ ᱥᱚᱢᱟᱡᱽ ᱨᱮ ᱦᱚᱲ ᱠᱚ ᱚᱛᱛᱟᱪᱟᱨᱤᱜ ᱠᱟᱱᱟ, ᱦᱚᱲ ᱠᱚ ᱱᱟᱦᱟᱪᱟᱨᱚᱜ ᱠᱟᱱᱟ᱾ ᱛᱚ ᱚᱱᱟ ᱜᱷᱚᱴᱚᱱᱟ ᱤᱫᱤ ᱠᱟᱛᱮ ᱟᱵᱚ ᱵᱚᱱ ᱵᱟᱰᱟᱭ ᱞᱮᱜᱮ, ᱡᱟᱦᱟᱸ ᱫᱚ ᱡᱷᱟᱲᱠᱷᱚᱸᱰ ᱨᱮᱭᱟᱜ ᱜᱷᱚᱴᱚᱱᱟ ᱠᱟᱱᱟ, ᱡᱟᱦᱟᱸ ᱡᱟᱢᱥᱮᱫᱽᱯᱩᱨ ᱠᱚᱨᱚᱱᱰᱤ ᱟᱵᱚ ᱥᱟᱱᱟᱢ ᱵᱚᱱ ᱵᱟᱰᱟᱭ ᱜᱮᱭᱟ᱾ ᱛᱚ ᱠᱚᱨᱚᱱᱰᱤ ᱯᱚᱧᱪᱟᱭᱮᱛ ᱩᱯᱚᱢᱩᱠᱷᱤᱭᱟᱹ, ᱡᱟᱦᱟᱸ ᱫᱚ ᱩᱯᱚᱯᱨᱚᱫᱷᱟᱱ, ᱱᱩᱭ ᱫᱚ ᱦᱩᱭᱩᱜ ᱠᱟᱱᱟ ᱢᱚᱱᱤᱠᱟ ᱦᱮᱢᱵᱨᱚᱢ᱾ ᱛᱚ ᱢᱚᱱᱤᱠᱟ ᱦᱮᱢᱵᱨᱚᱢ ᱩᱯᱚᱯᱨᱚᱫᱷᱟᱱ ᱢᱮᱱᱟᱭᱟ ᱱᱤᱛ, ᱟᱨ ᱚᱱᱟ ᱦᱤᱥᱟᱹᱵ ᱛᱮ ᱟᱭᱟᱜ ᱚᱧᱪᱚᱞ ᱨᱮ ᱵᱤᱠᱟᱥ ᱨᱮᱱᱟᱜ ᱠᱟᱨᱡᱚᱠᱨᱚᱢ ᱤᱫᱤ ᱠᱟᱛᱮ, ᱡᱟᱦᱟᱸ ᱫᱚ ᱥᱟᱨᱡᱚᱢ ᱴᱚᱞᱟ ᱡᱟᱦᱮᱨ ᱨᱮᱱᱟᱜ ᱵᱤᱠᱟᱥ ᱤᱫᱤ ᱠᱟᱛᱮ, ᱢᱮᱱᱫᱚ ᱡᱟᱦᱟᱸ ᱞᱮᱠᱟ ᱟᱵᱚ ᱵᱚᱱ ᱵᱩᱡᱷᱟᱹᱣ ᱫᱟᱲᱮᱭᱟᱜᱼᱟ, ᱚᱱᱟ ᱡᱟᱦᱮᱨ ᱛᱷᱟᱱ ᱨᱮ ᱵᱮᱲᱟᱣ ᱠᱚ ᱥᱮ ᱡᱟᱦᱟᱱᱟᱜ ᱥᱚᱝᱨᱚᱠᱷᱚᱱ ᱨᱮᱱᱟᱜ ᱠᱟᱨᱡᱚᱠᱚᱞᱟᱯ ᱥᱮ ᱡᱟᱦᱮᱨ ᱛᱷᱟᱱ ᱨᱮ ᱱᱚᱞᱠᱩᱯ ᱥᱮ ᱵᱮᱲ ᱵᱟᱠᱷᱳᱞ, ᱡᱟᱦᱟᱱᱟᱜ ᱜᱮ ᱡᱟᱦᱮᱨ ᱞᱟᱹᱜᱤᱫ ᱵᱤᱠᱟᱥ, ᱡᱟᱦᱮᱨ ᱨᱮᱭᱟᱜ ᱵᱤᱠᱟᱥ ᱞᱟᱹᱜᱤᱫ ᱚᱱᱟ ᱥᱟᱨᱡᱚᱢ ᱴᱚᱞᱟ ᱡᱟᱦᱮᱨ ᱛᱷᱟᱱᱮ ᱪᱟᱞᱟᱣ ᱞᱮᱱᱟ᱾ ᱛᱚ ᱢᱮᱱᱠᱷᱟᱱ ᱚᱸᱰᱮᱱᱤᱡ ᱡᱟᱦᱟᱸᱭ ᱢᱟᱹᱡᱷᱤ ᱵᱟᱵᱟ ᱥᱟᱹᱞᱠᱩ ᱥᱚᱨᱮᱱ, ᱱᱩᱭᱟᱜ ᱰᱟᱠᱨᱟ ᱛᱮᱜᱮ ᱚᱸᱰᱮ ᱩᱯᱚᱢᱩᱠᱷᱤᱭᱟᱹ, ᱩᱯᱚᱯᱨᱚᱫᱷᱟᱱᱮ ᱥᱮᱴᱮᱨ ᱞᱮᱱᱟᱭ᱾ ᱪᱮᱫᱟᱜ ᱥᱮ ᱩᱱᱤᱭᱟᱜ ᱡᱟᱦᱟᱸ ᱢᱮᱱ ᱡᱟᱦᱮᱨ ᱛᱷᱟᱱ ᱞᱟᱹᱜᱤᱫ ᱠᱤᱪᱷᱩ ᱟᱵᱚ ᱡᱟᱦᱟᱸ ᱞᱮᱠᱟ ᱵᱚᱱ ᱢᱮᱱᱟ ᱡᱟᱦᱮᱨ ᱛᱷᱟᱱ ᱵᱮᱲᱟᱣ ᱥᱮ ᱱᱚᱞᱠᱩᱯ, ᱱᱚᱝᱠᱟᱱᱟᱜ ᱤᱫᱤ ᱠᱟᱛᱮ, ᱡᱟᱦᱮᱨ ᱥᱚᱝᱨᱚᱠᱷᱚᱱ ᱨᱮᱱᱟᱜ ᱤᱫᱤ ᱠᱟᱛᱮ ᱚᱱᱟ ᱡᱟᱦᱮᱨ ᱛᱷᱟᱱ ᱠᱚ ᱪᱟᱞᱟᱣ ᱞᱮᱱᱟ, ᱡᱟᱦᱟᱸ ᱫᱚ ᱯᱚᱧᱪᱟᱭᱮᱛ ᱯᱨᱚᱛᱤᱱᱤᱫᱷᱤ ᱦᱤᱥᱟᱹᱵ ᱛᱮ ᱱᱩᱭ ᱢᱚᱱᱤᱠᱟ ᱦᱮᱢᱵᱨᱚᱢᱮ ᱛᱟᱦᱮᱸ ᱠᱟᱱᱟ᱾ ᱢᱮᱱᱠᱷᱟᱱ ᱱᱩᱭ ᱥᱟᱞᱠᱷᱩ ᱥᱚᱨᱮᱱ ᱢᱟᱹᱡᱷᱤ ᱵᱟᱵᱟ, ᱱᱩᱭ ᱨᱮᱱ ᱮᱨᱟ ᱡᱟᱦᱟᱸᱭ ᱢᱟᱫᱩ ᱥᱚᱨᱮᱱ ᱦᱚᱸ ᱛᱟᱦᱮᱸ ᱠᱟᱱᱟ᱾ ᱛᱚ ᱚᱱᱟ ᱡᱟᱦᱮᱨ ᱛᱷᱟᱱ ᱵᱚᱞᱚ ᱠᱟᱛᱮ ᱠᱚ ᱧᱮᱞ ᱵᱟᱲᱟ ᱠᱮᱜᱼᱟ, ᱡᱟᱦᱟᱸ ᱫᱚ ᱢᱚᱱᱤᱠᱟ ᱥᱚᱨᱮᱱ ᱩᱱᱤ ᱵᱚᱸᱜᱟ ᱴᱷᱟᱶ ᱦᱚᱸ ᱵᱟᱭ ᱞᱮᱵᱮᱫ ᱟᱠᱟᱫᱼᱟ ᱥᱮ ᱵᱟᱭ ᱥᱮᱴᱮᱨ ᱟᱠᱟᱫᱼᱟ᱾ ᱛᱚ ᱱᱚᱣᱟ ᱜᱷᱚᱴᱚᱱᱟ ᱫᱚ 7 ᱡᱩᱞᱟᱭ ᱨᱮᱱᱟᱜ ᱠᱟᱱᱟ᱾ ᱛᱚ ᱤᱱᱟᱹ ᱠᱤ ᱵᱟᱫ 19 ᱡᱩᱞᱟᱭ ᱨᱮ ᱟᱠᱚ ᱢᱟᱹᱡᱷᱤ ᱵᱟᱵᱟᱣᱟᱜ ᱰᱟᱠᱨᱟᱣ ᱛᱮ ᱚᱸᱰᱮ ᱫᱩᱯᱲᱩᱵ ᱦᱩᱭᱱᱟ᱾ ᱚᱱᱟ ᱫᱩᱯᱲᱩᱵ ᱨᱮ ᱱᱩᱭ ᱢᱚᱱᱤᱠᱟ ᱦᱮᱢᱵᱨᱚᱢ ᱠᱚ ᱰᱟᱠᱨᱟᱣ ᱠᱮᱫᱮᱭᱟ, ᱡᱟᱦᱟᱸ ᱫᱚ ᱢᱚᱱᱤᱠᱟ ᱦᱮᱢᱵᱨᱚᱢ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱛᱤᱦᱤᱧ ᱤᱧ 16 ᱟᱱᱟ ᱟᱹᱛᱩ ᱦᱚᱲ ᱪᱮᱫ ᱠᱚ ᱦᱚᱦᱚᱣᱟᱹᱧ ᱠᱟᱱᱟ, ᱪᱮᱫ ᱵᱟᱨᱮᱛᱮ᱾ ᱩᱱᱤ ᱩᱭᱦᱟᱹᱨ ᱛᱮᱦᱚᱸ ᱵᱟᱭ ᱧᱟᱢ ᱞᱮᱜᱼᱟ ᱛᱤᱦᱤᱧ ᱚᱱᱟ ᱡᱟᱦᱮᱨ ᱛᱷᱟᱱ ᱵᱤᱠᱟᱥ ᱞᱟᱹᱜᱤᱫ ᱡᱟᱦᱟᱸᱧ ᱧᱮᱞ ᱟᱹᱜᱩ ᱟᱠᱟᱫᱼᱟ, ᱱᱚᱣᱟ ᱜᱮ ᱤᱧᱟᱹᱜ ᱢᱟᱨᱟᱝ ᱠᱟᱹᱭ ᱠᱟᱱᱟ, ᱚᱱᱟ ᱵᱟᱭ ᱵᱷᱟᱹᱵᱤ ᱫᱟᱲᱮ ᱠᱟᱫᱟ᱾ ᱛᱚ ᱱᱩᱭ ᱥᱟᱞᱠᱷᱩ ᱥᱚᱨᱮᱱ ᱨᱮᱱ ᱡᱟᱦᱟᱸᱭ ᱢᱟᱫᱷᱩ ᱥᱚᱨᱮᱱ, ᱱᱩᱭ ᱫᱚ ᱟᱡ ᱮ ᱵᱟᱧᱪᱟᱣ ᱠᱮᱫᱮᱭᱟᱭ ᱚᱱᱟ ᱚᱯᱚᱨᱟᱫᱷ ᱠᱷᱚᱱᱟᱜ, ᱟᱨ ᱢᱚᱱᱤᱠᱟ ᱦᱮᱢᱵᱨᱚᱢ ᱫᱚ ᱚᱱᱟ ᱡᱟᱦᱮᱨ ᱵᱚᱞᱚ ᱨᱮᱱᱟᱜ ᱚᱯᱚᱨᱟᱫᱷ ᱢᱮᱱᱛᱮ ᱠᱚ ᱫᱳᱥᱤ ᱠᱚ ᱢᱮᱛᱟᱫᱮᱭᱟ ᱥᱮ ᱫᱳᱥ ᱠᱮᱫᱟ᱾ ᱠᱟᱨᱚᱱ ᱟᱵᱚ ᱥᱚᱢᱟᱡᱽ ᱨᱮᱵᱚᱱ ᱵᱟᱲᱟᱭᱟ ᱥᱟᱸᱜᱮ ᱜᱮ, ᱟᱹᱰᱤᱜᱟᱱ ᱦᱚᱲ ᱱᱚᱣᱟ ᱠᱟᱛᱷᱟ ᱡᱟᱦᱟᱸ ᱫᱚ ᱥᱟᱞᱠᱷᱟᱱ ᱢᱩᱨᱢᱩ ᱜᱚᱢᱠᱮᱭ ᱞᱟᱹᱭᱮᱜᱼᱟ, ᱢᱚᱦᱤᱞᱟ ᱢᱟᱱᱥᱤᱠᱚᱛᱟ, ᱟᱹᱰᱤᱜᱟᱱ ᱡᱟᱭᱜᱟ ᱨᱮ ᱡᱟᱦᱮᱨ ᱨᱮ ᱠᱩᱲᱤ ᱠᱚ ᱵᱟᱠᱚ ᱥᱮᱱ ᱦᱚᱪᱚ ᱟᱠᱚᱣᱟ᱾ ᱟᱨ ᱱᱚᱣᱟ ᱨᱮ ᱠᱤᱪᱷᱩ ᱜᱟᱱ ᱦᱚᱲ ᱠᱚ ᱢᱮᱱᱟ, ᱚᱠᱟᱨᱮ ᱵᱟᱠᱚ ᱥᱮᱱ ᱦᱚᱪᱚ ᱟᱠᱚᱣᱟ? ᱱᱚᱝᱠᱟ ᱫᱚ ᱵᱟᱝᱜᱮ, ᱟᱹᱰᱤ ᱥᱟᱸᱜᱮ ᱟᱹᱛᱩ ᱨᱮᱜᱮ ᱠᱩᱲᱤ ᱠᱚ ᱵᱟᱠᱚ ᱥᱮᱱ ᱦᱚᱪᱚ ᱟᱠᱚᱣᱟ᱾ ᱢᱮᱱᱠᱷᱟᱱ ᱫᱷᱤᱨᱮ ᱫᱷᱤᱨᱮ ᱱᱤᱛ ᱯᱟᱞᱮᱱ ᱪᱚ ᱦᱟᱸᱜ ᱵᱚᱱ ᱥᱮᱱ ᱦᱚᱪᱚ ᱟᱠᱚ ᱠᱟᱱ ᱜᱮᱭᱟ᱾ ᱟᱨ ᱚᱱᱠᱟᱱᱟᱜ ᱡᱟᱭᱜᱟ ᱦᱚᱸ ᱢᱮᱱᱟᱜᱼᱟ ᱱᱤᱛ ᱵᱟᱠᱚ ᱥᱮᱱ ᱦᱚᱪᱚ ᱟᱠᱚ ᱠᱟᱱᱟ᱾ ᱚᱱᱟ ᱞᱮᱠᱟᱛᱮ ᱱᱚᱣᱟ ᱠᱚᱨᱚᱱᱰᱤ ᱨᱮᱱᱟᱜ ᱡᱟᱦᱟᱸ ᱥᱟᱨᱡᱚᱢ ᱴᱚᱞᱟ, ᱱᱚᱰᱮ ᱫᱚ ᱠᱩᱲᱤ ᱠᱚ ᱡᱟᱦᱮᱨ ᱵᱟᱠᱚ ᱥᱮᱱ ᱦᱚᱪᱚ ᱟᱠᱚᱣᱟ᱾ ᱚᱱᱟ ᱠᱟᱨᱚᱱ ᱛᱮ ᱩᱱᱤ ᱡᱮ ᱡᱟᱦᱮᱨᱮ ᱵᱚᱞᱚ ᱞᱮᱱᱟ, ᱚᱱᱟ ᱨᱮᱱᱟᱜ ᱥᱟᱡᱟ ᱥᱮ ᱚᱱᱟ ᱞᱟᱹᱜᱤᱫ ᱜᱮ ᱩᱱᱤ ᱫᱳᱥᱤ ᱠᱚ ᱥᱟᱵ ᱠᱮᱫᱮᱭᱟ, ᱵᱟᱹᱲᱤᱡ ᱟᱠᱟᱫᱟᱭ᱾ ᱚᱱᱟ ᱦᱤᱥᱟᱹᱵ ᱛᱮ ᱱᱩᱭ ᱢᱚᱱᱤᱠᱟ ᱦᱮᱢᱵᱨᱚᱢ ᱢᱤᱫᱴᱤᱡ ᱩᱯᱚᱯᱨᱚᱫᱷᱟᱱ, ᱯᱚᱧᱪᱟᱭᱮᱛ ᱯᱨᱚᱛᱤᱱᱤᱫᱷᱤ 5000 ᱴᱟᱠᱟ ᱡᱩᱨᱤᱢᱟᱱᱟ ᱥᱟᱞᱟᱜ ᱛᱮ ᱢᱤᱫᱴᱤᱡ ᱢᱮᱨᱚᱢ ᱟᱨ ᱯᱮᱭᱟ ᱥᱤᱢ ᱰᱟᱸᱰᱚᱢ ᱠᱮᱫᱮᱭᱟᱠᱚ᱾ ᱡᱟᱦᱟᱸ ᱫᱚ ᱰᱟᱸᱰᱚᱢ ᱴᱟᱠᱟ 5000 ᱟᱨ ᱢᱮᱨᱚᱢ ᱥᱤᱢ 11ᱭ ᱟᱜᱚᱥᱴ ᱠᱚ ᱟᱞᱴᱤᱢᱮᱴᱟᱢ ᱠᱚ ᱮᱢ ᱟᱠᱟᱫᱮᱭᱟ᱾ 11ᱭ ᱟᱜᱚᱥᱴ ᱨᱮ ᱡᱟᱦᱟᱸ ᱞᱮᱠᱟ ᱛᱮᱜᱮ ᱟᱢ ᱱᱚᱣᱟ ᱡᱟᱦᱟᱸ ᱥᱟᱡᱟ ᱨᱮᱱᱟᱜ ᱠᱩᱲᱟᱹᱭ ᱱᱚᱣᱟ ᱮᱢ ᱛᱮ ᱦᱩᱭᱩᱜᱼᱟ᱾ ᱛᱟᱦᱞᱮ ᱵᱩᱡᱷᱟᱹᱣ ᱢᱟ, ᱟᱵᱚ ᱥᱚᱢᱟᱡᱽ ᱨᱮ ᱪᱮᱫ ᱞᱮᱠᱟᱱ ᱢᱟᱹᱡᱷᱤ ᱵᱟᱵᱟ ᱢᱮᱱᱟᱜ ᱠᱚᱣᱟ, ᱡᱟᱦᱟᱸᱭ ᱡᱩᱫᱤ ᱟᱵᱚᱣᱟᱜ ᱡᱟᱦᱮᱨ ᱛᱷᱟᱱ ᱥᱚᱝᱨᱚᱠᱠᱷᱚᱱ ᱞᱟᱹᱜᱤᱫ, ᱵᱮᱲᱟ ᱵᱮᱲ ᱞᱟᱹᱜᱤᱫ, ᱱᱚᱞᱠᱩᱯ ᱞᱟᱹᱜᱤᱫ, ᱥᱮ ᱟᱭᱢᱟ ᱠᱤᱪᱷᱩ ᱚᱸᱰᱮᱱᱟᱜ ᱮᱢ ᱞᱟᱹᱜᱤᱫ, ᱵᱤᱠᱟᱥ ᱞᱟᱹᱜᱤᱫ ᱡᱩᱫᱤ ᱠᱚ ᱪᱟᱹᱭᱟ, ᱚᱱᱟ ᱞᱟᱹᱜᱤᱫ ᱦᱚᱸ ᱩᱱᱠᱩᱣᱟᱜ ᱚᱯᱚᱨᱟᱫᱷ᱾ ᱛᱚ ᱱᱚᱝᱠᱟᱱ ᱢᱟᱹᱡᱷᱤ ᱵᱟᱵᱟ ᱟᱵᱚ ᱥᱚᱢᱟᱡᱽ ᱨᱮᱠᱚ ᱛᱟᱦᱮᱱ ᱠᱷᱟᱱ ᱟᱵᱚ ᱥᱚᱢᱟᱡᱽ ᱞᱟᱦᱟᱜᱼᱟ ᱥᱮ ᱛᱟᱭᱚᱢᱚᱜᱼᱟ? ᱱᱩᱭ ᱥᱟᱹᱞᱠᱷᱩ ᱢᱟᱹᱡᱷᱤ ᱵᱟᱵᱟ ᱱᱩᱭ ᱛᱤᱱ ᱢᱟᱨᱟᱝ ᱥᱚᱢᱟᱡᱽ ᱞᱟᱹᱜᱤᱫ ᱜᱟᱸᱰᱟᱨ ᱠᱟᱱᱟᱭ, ᱡᱮ ᱛᱤᱦᱤᱧ ᱢᱚᱱᱤᱠᱟ ᱦᱮᱢᱵᱨᱚᱢ ᱚᱸᱰᱮ ᱡᱟᱦᱮᱨ ᱛᱷᱟᱱ ᱵᱤᱠᱟᱥ ᱞᱟᱹᱜᱤᱫ, ᱚᱱᱟ ᱞᱟᱹᱜᱤᱫ ᱦᱚᱸ ᱫᱚᱱᱰᱚᱱᱤᱭᱚ ᱚᱯᱚᱨᱟᱫᱷ ᱮ ᱮᱢᱟᱫᱮᱭᱟ᱾ ᱛᱚ ᱱᱚᱣᱟ ᱠᱷᱚᱱᱟᱜ ᱟᱵᱚ ᱥᱚᱢᱟᱡᱽ ᱨᱮ ᱫᱩᱠ ᱟᱨ ᱪᱮᱫ ᱦᱩᱭ ᱫᱟᱲᱮᱭᱟᱜᱼᱟ? ᱛᱚ ᱟᱵᱚ ᱥᱚᱢᱟᱡᱽ ᱨᱮ ᱱᱚᱝᱠᱟᱱ ᱢᱟᱹᱡᱷᱤ ᱦᱟᱲᱟᱢ ᱠᱚ ᱛᱟᱦᱮᱱ ᱠᱷᱟᱱ ᱟᱵᱚ ᱥᱚᱢᱟᱡᱽ ᱫᱚ ᱵᱟᱭ ᱞᱟᱦᱟ ᱫᱟᱲᱮᱭᱟᱜᱼᱟ᱾ ᱮᱠ ᱛᱚ ᱱᱩᱭ ᱡᱟᱦᱟᱸᱭ ᱢᱟᱱ ᱛᱟᱦᱟᱸᱭ ᱜᱮ ᱡᱚᱠᱷᱚᱱ ᱛᱚᱠᱷᱚᱱ ᱵᱟᱨᱚᱱ ᱟᱨ ᱰᱟᱰᱚᱢ ᱟᱨ ᱥᱟᱢᱟᱡᱤᱠ ᱵᱚᱦᱤᱥᱠᱟᱨ ᱠᱟᱠᱚ ᱠᱟᱱᱟ ᱠᱚ᱾ ᱡᱟᱦᱟᱸ ᱞᱮᱠᱟ ᱱᱩᱭ ᱢᱚᱦᱤᱞᱟ ᱢᱚᱱᱤᱠᱟ ᱦᱮᱢᱵᱨᱚᱢᱟᱜ ᱫᱚ ᱪᱮᱫ ᱫᱳᱥ ᱛᱟᱭ? ᱟᱨ ᱛᱤᱦᱤᱧ ᱚᱱᱟ ᱡᱟᱦᱮᱨ ᱨᱮ ᱛᱤᱨᱞᱟᱹ ᱠᱚ ᱵᱚᱞᱚ ᱞᱮᱱᱠᱷᱟᱱ ᱜᱮ ᱪᱮᱫ ᱚᱥᱩᱵᱤᱫᱷᱟᱜ ᱠᱟᱱᱟ, ᱪᱮᱫ ᱵᱟᱹᱲᱤᱡᱚᱜ ᱠᱟᱱᱟ? ᱥᱟᱹᱞᱠᱷᱩ ᱢᱟᱹᱡᱷᱤ, ᱥᱟᱹᱞᱠᱷᱩ ᱢᱟᱹᱡᱷᱤ, ᱟᱢ ᱡᱚᱵᱟᱵ ᱮᱢ ᱢᱮᱥᱮ᱾ ᱡᱟᱦᱮᱨ ᱨᱮᱫᱚ ᱢᱟᱨᱟᱝ ᱵᱩᱨᱩ ᱟᱨ ᱡᱟᱦᱮᱨ ᱟᱭᱳ, ᱜᱚ ᱟᱨ ᱵᱟᱵᱟ ᱦᱮᱱᱟᱜ ᱠᱤᱱᱟ ᱥᱮ ᱵᱟᱹᱱᱩᱜ ᱠᱤᱱᱟ? ᱟᱨ ᱟᱢ ᱚᱸᱰᱮ ᱱᱩᱭ ᱢᱚᱱᱤᱠᱟ ᱦᱮᱢᱵᱨᱚᱢ ᱡᱟᱦᱮᱨ ᱵᱤᱠᱟᱥ ᱞᱟᱹᱜᱤᱫ ᱚᱸᱰᱮ ᱫᱚᱨᱥᱚᱱᱮ ᱪᱟᱞᱟᱣ ᱞᱮᱱᱟᱭ, ᱚᱱᱟ ᱞᱟᱹᱭ ᱛᱮᱜᱮ ᱩᱱᱤᱭᱟᱜ ᱥᱟᱡᱟ᱾ ᱱᱚᱝᱠᱟᱱ ᱠᱚ ᱢᱟᱹᱡᱷᱤ ᱵᱟᱵᱟ ᱫᱚ ᱟᱵᱚ ᱥᱚᱢᱟᱡᱽ ᱨᱮ ᱵᱟᱝ ᱫᱚᱦᱚ ᱜᱮ ᱵᱷᱟᱞᱮᱭᱟ᱾ ᱚᱱᱟᱛᱮ ᱱᱤᱛ ᱥᱚᱢᱟᱡᱽ ᱨᱮ ᱡᱚᱱᱚᱛᱟᱱᱛᱨᱤᱠ ᱵᱷᱟᱵᱽᱛᱮ ᱥᱚᱢᱟᱡᱽ ᱨᱮ ᱢᱟᱹᱡᱷᱤ ᱵᱮᱵᱚᱥᱛᱷᱟ ᱥᱩᱫᱷᱟᱹᱨ ᱦᱩᱭᱩᱜ ᱞᱟᱹᱠᱛᱤ ᱢᱮᱱᱟᱜᱼᱟ᱾ ᱡᱟᱦᱟᱸᱭ ᱫᱚ ᱚᱞ ᱯᱟᱲᱦᱟᱜ ᱵᱩᱡᱷᱟᱹᱣᱟᱱ ᱦᱚᱲ ᱠᱚ, ᱵᱩᱜᱤ ᱵᱟᱹᱲᱤᱡ ᱵᱤᱪᱟᱹᱨ ᱫᱟᱲᱮᱭᱟᱱ ᱦᱚᱲ ᱠᱚ, ᱚᱱᱠᱟᱱ ᱦᱚᱲ ᱟᱵᱚ ᱥᱚᱢᱟᱡᱽ ᱨᱮ ᱢᱟᱹᱡᱷᱤ ᱵᱟᱵᱟ ᱵᱟᱵᱚ ᱵᱮᱱᱟᱣ ᱞᱮᱠᱚ ᱠᱷᱟᱱ ᱟᱵᱚᱣᱟᱜ ᱥᱚᱢᱟᱡᱽ ᱢᱟᱲᱟᱝ ᱥᱮᱫ ᱵᱟᱭ ᱞᱟᱦᱟ ᱫᱟᱲᱮᱭᱟᱜᱼᱟ, ᱞᱟᱦᱟᱱᱛᱤ ᱵᱟᱭ ᱦᱩᱭ ᱫᱟᱲᱮᱭᱟᱜᱼᱟ, ᱥᱮ ᱥᱚᱢᱟᱡᱽ ᱵᱟᱭ ᱵᱟᱧᱪᱟᱣ ᱫᱟᱲᱮᱭᱟᱜᱼᱟ᱾ ᱚᱱᱟᱛᱮ ᱥᱟᱱᱟᱢ ᱵᱚᱭᱦᱟ ᱢᱤᱥᱤ ᱠᱚ, ᱟᱵᱚ ᱱᱤᱛ ᱚᱠᱛᱚ ᱨᱮ ᱵᱤᱪᱟᱹᱨ ᱦᱩᱭᱩᱜ ᱫᱚᱨᱠᱟᱨ ᱠᱟᱱᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱱᱚᱣᱟ ᱨᱮᱱᱟᱜ ᱡᱳᱥ ᱫᱚ ᱪᱮᱫ ᱠᱟᱱᱟ? ᱛᱤᱦᱤᱧ ᱱᱩᱠᱩ ᱢᱟᱹᱡᱷᱤ ᱵᱟᱵᱟ ᱥᱟᱹᱨᱤᱜᱮ ᱠᱤ ᱟᱵᱚᱨᱮᱱ ᱢᱟᱹᱡᱷᱤ ᱵᱟᱵᱟ, ᱵᱚᱝᱥᱚ ᱯᱚᱨᱚᱢᱯᱚᱨᱟ ᱢᱟᱹᱡᱷᱤ ᱵᱟᱵᱟ, ᱢᱩᱨᱩᱠ ᱟᱨ ᱢᱟᱛᱟᱞ ᱢᱟᱹᱡᱷᱤ ᱵᱟᱵᱟ ᱟᱵᱚᱣᱟᱜ ᱥᱚᱢᱟᱡᱽ ᱱᱤᱛᱟᱝ ᱡᱩᱜᱽ ᱨᱮ, ᱱᱤᱛᱟᱝ ᱚᱠᱛᱚ ᱨᱮ ᱠᱚ ᱵᱟᱧᱪᱟᱣ ᱫᱚᱦᱚ ᱫᱟᱲᱮᱭᱟᱜᱼᱟ? ᱱᱚᱜᱼᱚᱭ ᱛᱚ ᱟᱵᱚ ᱵᱚᱱ ᱧᱮᱞ ᱫᱟᱲᱮᱭᱟᱜ ᱠᱟᱱᱟ, ᱡᱟᱭᱜᱟ ᱡᱟᱭᱜᱟ ᱠᱚᱨᱮ ᱡᱟᱦᱟᱸᱭ ᱠᱚ ᱠᱷᱨᱤᱥᱴᱟᱱ ᱫᱷᱚᱨᱚᱢ ᱨᱮᱠᱚ ᱪᱟᱞᱟᱜ ᱠᱟᱱ ᱛᱟᱵᱚᱱᱟ ᱟᱹᱫᱤᱵᱟᱹᱥᱤ, ᱩᱱᱠᱩ ᱞᱟᱹᱜᱤᱫ ᱫᱚ ᱵᱤᱪᱟᱹᱨ ᱪᱟᱞᱟᱜ ᱠᱟᱱᱟ᱾ ᱢᱮᱱᱠᱷᱟᱱ ᱡᱟᱦᱟᱸᱭ ᱠᱚ ᱱᱤᱛ ᱟᱹᱛᱩ ᱟᱹᱛᱩ ᱨᱮ, ᱯᱚᱨᱤᱵᱟᱨ ᱯᱚᱨᱤᱵᱟᱨ ᱨᱮ ᱦᱤᱱᱫᱩ ᱵᱚᱸᱜᱟ ᱠᱚ ᱵᱚᱞᱚᱭᱮᱱᱟ, ᱥᱚᱨᱚᱥᱚᱛᱤ ᱯᱩᱡᱟᱹ, ᱠᱟᱹᱞᱤ ᱯᱩᱡᱟᱹ, ᱫᱩᱨᱜᱟᱹ ᱯᱩᱡᱟᱹ ᱮᱢᱟᱱ ᱠᱚ ᱢᱟᱱᱟᱣ ᱠᱟᱱᱟ, ᱩᱱᱠᱩ ᱞᱟᱹᱜᱤᱫ ᱫᱚ ᱟᱵᱚ ᱪᱮᱫᱟᱜ ᱵᱟᱵᱚ ᱵᱤᱪᱟᱹᱨ ᱠᱟᱱᱟ? ᱟᱨ ᱟᱵᱚᱨᱮᱱ ᱢᱟᱹᱡᱷᱤ ᱵᱟᱵᱟ ᱪᱮᱫᱟᱜ ᱵᱟᱠᱚ ᱵᱤᱪᱟᱹᱨ ᱠᱟᱱᱟ? ᱫᱩᱥᱤᱫᱟᱨ ᱢᱟ ᱡᱟᱦᱟᱸᱭ ᱠᱷᱨᱤᱥᱴᱟᱱ ᱟᱠᱟᱱᱟᱭ, ᱩᱱᱤ ᱡᱟᱦᱟᱸ ᱛᱤᱱᱟᱹᱜ ᱫᱩᱥᱤᱫᱟᱨ ᱠᱟᱱᱟᱭ, ᱡᱟᱦᱟᱸᱭ ᱦᱤᱱᱫᱩ ᱫᱷᱚᱨᱚᱢ ᱨᱮᱱ ᱵᱚᱸᱜᱟᱭ ᱟᱯᱱᱟᱨᱮᱫ ᱠᱚᱣᱟᱭ, ᱥᱮᱢ ᱩᱱᱤ ᱦᱚᱸ ᱫᱩᱥᱤᱫᱟᱨ ᱠᱟᱱᱟᱭ᱾ ᱡᱟᱦᱟᱸᱭ ᱢᱩᱥᱞᱤᱢ ᱫᱷᱚᱨᱚᱢ ᱨᱮᱱ ᱵᱚᱸᱜᱟᱭ ᱟᱯᱱᱟᱨᱮᱫ ᱠᱚᱣᱟᱭ, ᱩᱱᱤ ᱦᱚᱸ ᱥᱮᱢ ᱫᱩᱥᱤᱫᱟᱨ ᱠᱟᱱᱟᱭ᱾ ᱛᱚ ᱥᱚᱢᱟᱡᱽ ᱨᱮᱱ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤᱭᱟᱜ ᱯᱨᱚᱠᱨᱤᱛᱤ ᱯᱩᱡᱟᱹ ᱠᱷᱚᱱᱟᱜ ᱠᱚ ᱥᱟᱦᱟᱜ ᱠᱟᱱᱟ, ᱥᱟᱱᱟᱢ ᱦᱚᱲ ᱞᱟᱹᱜᱤᱫ ᱵᱤᱪᱟᱹᱨ ᱦᱩᱭᱩᱜ ᱫᱚᱨᱠᱟᱨ ᱠᱟᱱᱟ᱾ ᱟᱨ ᱩᱱᱠᱩ ᱡᱟᱦᱟᱸᱭ ᱠᱚ ᱫᱷᱚᱨᱢᱟᱱᱛᱨᱤᱛᱚᱜ ᱠᱟᱱᱟ, ᱪᱮᱫ ᱞᱮᱠᱟᱨᱮ ᱟᱵᱚᱣᱟᱜ ᱥᱚᱢᱟᱡᱽ ᱨᱮᱵᱚᱱ ᱫᱚᱦᱚ ᱠᱚᱣᱟ, ᱟᱵᱚᱣᱟᱜ ᱵᱚᱸᱜᱟ ᱵᱩᱨᱩ ᱨᱮᱵᱚᱱ ᱟᱹᱜᱩ ᱫᱟᱲᱮᱭᱟᱠᱚᱣᱟ, ᱚᱱᱟ ᱞᱟᱹᱜᱤᱫ ᱦᱚᱸ ᱵᱤᱪᱟᱹᱨ ᱦᱩᱭᱩᱜ ᱫᱚᱨᱠᱟᱨ ᱠᱟᱱᱟ᱾ ᱛᱚ ᱛᱤᱦᱤᱧ ᱱᱚᱝᱠᱟᱱ ᱢᱩᱨᱩᱠ ᱟᱨ ᱢᱟᱛᱟᱞ ᱢᱟᱹᱡᱷᱤ ᱛᱮᱫᱚ ᱥᱟᱢᱟᱡᱤᱠ ᱵᱚᱦᱤᱥᱠᱟᱨ, ᱵᱟᱨᱚᱱ ᱟᱨ ᱰᱟᱸᱰᱚᱢ ᱜᱮ ᱦᱩᱭᱩᱜᱼᱟ᱾ ᱟᱹᱫᱤᱵᱟᱹᱥᱤ ᱥᱚᱢᱟᱡᱽ ᱫᱚ ᱵᱟᱭ ᱢᱤᱫ ᱫᱟᱲᱮᱭᱟᱜᱼᱟ᱾ ᱟᱨ ᱟᱹᱫᱤᱵᱟᱹᱥᱤ ᱥᱚᱢᱟᱡᱽ ᱡᱟᱦᱟᱸ ᱚᱫᱷᱤᱠᱟᱨ ᱦᱮᱱᱟᱜ ᱛᱟᱭᱟ, ᱥᱟᱝᱵᱤᱫᱷᱟᱱᱤᱠ ᱚᱫᱷᱤᱠᱟᱨ ᱢᱮᱱᱟᱜ ᱛᱟᱭᱟ, ᱱᱚᱣᱟ ᱦᱚᱸ ᱵᱟᱭ ᱧᱟᱢ ᱫᱟᱲᱮᱭᱟᱜᱼᱟ᱾ ᱠᱟᱨᱚᱱ ᱱᱩᱠᱩ ᱢᱟᱹᱡᱷᱤ ᱵᱟᱵᱟ ᱫᱚ ᱚᱱᱟ ᱨᱮᱫᱚ ᱠᱳᱱᱳ ᱩᱭᱦᱟᱹᱨ ᱵᱷᱟᱵᱽᱱᱟ ᱜᱮ ᱵᱟᱹᱱᱩᱜ ᱛᱟᱠᱚᱣᱟ᱾ ᱱᱩᱠᱩ ᱫᱚ ᱥᱚᱢᱟᱡᱽ ᱨᱮ ᱡᱟᱦᱟᱸ ᱡᱟᱱᱟᱢ ᱠᱷᱚᱱᱟᱜ ᱜᱩᱡᱩᱜ ᱦᱟᱹᱵᱤᱡ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ ᱠᱟᱹᱢᱤ ᱨᱮᱜᱮ ᱟᱹᱰᱤ ᱢᱟᱨᱟᱝ ᱠᱟᱹᱢᱤ ᱢᱮᱱᱛᱮ ᱠᱚ ᱢᱚᱱᱮᱭᱟ᱾ ᱟᱨ ᱤᱱᱟᱹ ᱛᱮᱜᱮ ᱟᱠᱚᱣᱟᱜ ᱥᱚᱢᱟᱡᱽ ᱫᱚ ᱟᱹᱰᱤ ᱱᱟᱯᱟᱭ ᱱᱤᱨᱚᱲ ᱠᱚ ᱫᱚᱦᱚᱭᱮᱫᱼᱟ ᱢᱮᱱᱛᱮ ᱠᱚ ᱢᱚᱱᱮᱭᱟ᱾ ᱱᱚᱝᱠᱟᱱ ᱩᱭᱦᱟᱹᱨᱟᱱ ᱢᱟᱹᱡᱷᱤ ᱵᱟᱵᱟ ᱫᱚ ᱵᱮᱠᱟᱨ ᱜᱮᱭᱟ ᱠᱚ ᱱᱤᱛᱟᱱ ᱡᱩᱜᱽ ᱨᱮ᱾ ᱟᱨ ᱩᱱᱠᱩ ᱟᱹᱛᱩ ᱨᱮᱱ ᱦᱚᱲ ᱦᱚᱸ, ᱟᱹᱛᱩ ᱨᱮᱱ ᱜᱟᱢᱞᱟ ᱠᱚᱦᱚᱸ ᱱᱩᱱᱟᱹᱜ ᱠᱟᱹᱢᱤ ᱛᱮᱜᱮ ᱡᱩᱫᱤ ᱢᱟᱹᱡᱷᱤ ᱵᱟᱵᱟ ᱟᱹᱰᱤ ᱛᱮᱫ ᱵᱚᱱ ᱥᱟᱨᱦᱟᱣᱮᱭᱟ, ᱮᱸᱰᱮᱠᱷᱟᱱ ᱟᱵᱚ ᱦᱚᱸ ᱵᱟᱰᱟᱭ ᱠᱟᱜ ᱢᱟ, ᱥᱚᱢᱟᱡᱽ ᱜᱚᱜᱚᱡ ᱞᱟᱹᱜᱤᱫ ᱫᱚ ᱟᱵᱚ ᱦᱚᱸ ᱢᱟᱹᱡᱷᱤ ᱦᱟᱲᱟᱢ ᱵᱚᱱ ᱜᱚᱲᱚ ᱟᱠᱚ ᱠᱟᱱᱟ᱾ ᱠᱟᱨᱚᱱ ᱟᱵᱚ ᱦᱚᱸ ᱡᱩᱫᱤ ᱩᱱᱠᱩ ᱢᱟᱹᱡᱷᱤ ᱦᱟᱲᱟᱢ, ᱚᱱᱠᱟᱱ ᱢᱟᱹᱡᱷᱤ ᱦᱟᱲᱟᱢ ᱜᱮᱵᱚᱱ ᱫᱚᱦᱚ ᱟᱹᱜᱩ ᱠᱚᱣᱟ, ᱡᱟᱦᱟᱸᱭ ᱫᱚ ᱱᱤᱛᱟᱜ ᱡᱩᱜᱽ ᱥᱟᱞᱟᱜ ᱥᱚᱢᱟᱡᱽ ᱥᱮ ᱟᱹᱛᱩ ᱵᱟᱧᱪᱟᱣ ᱞᱟᱹᱜᱤᱫ ᱵᱟᱭ ᱠᱟᱹᱢᱤ ᱠᱟᱱᱟ, ᱵᱟᱭ ᱵᱤᱪᱟᱹᱨᱟ, ᱚᱱᱠᱟᱱ ᱠᱚ ᱡᱩᱫᱤ ᱠᱚ ᱛᱟᱦᱮᱱᱟ ᱟᱨ ᱵᱚᱝᱥᱚ ᱯᱚᱨᱚᱢᱯᱚᱨᱟ ᱢᱟᱹᱡᱷᱤ ᱵᱟᱵᱟ ᱠᱚ ᱛᱟᱦᱮᱱᱟ, ᱡᱚᱱᱚᱛᱟᱱᱛᱨᱤᱠ ᱵᱟᱵᱚ ᱢᱟᱱᱟᱣᱟ, ᱮᱸᱰᱮᱠᱷᱟᱱ ᱟᱵᱚ ᱦᱚᱸ ᱥᱚᱢᱟᱱ ᱫᱩᱥᱤᱫᱟᱨ ᱠᱟᱱ ᱜᱮᱭᱟᱵᱚᱱ᱾ ᱧᱮᱞ ᱧᱮᱞ ᱛᱮᱜᱮ ᱟᱵᱚᱣᱟᱜ ᱥᱚᱢᱟᱡᱽ ᱵᱚᱱ ᱜᱚᱡ ᱦᱚᱴᱚ ᱠᱟᱜᱼᱟ᱾ ᱟᱵᱚᱨᱮᱱ ᱯᱚᱯᱚᱝᱲᱟ ᱫᱚ ᱱᱚᱣᱟ ᱟᱹᱫᱤᱵᱟᱹᱥᱤ ᱥᱚᱢᱟᱡᱽ ᱨᱮᱫᱚ ᱵᱟᱠᱚ ᱛᱟᱦᱮᱸ ᱫᱟᱲᱮᱭᱟᱜᱼᱟ᱾ ᱛᱚ ᱛᱮᱦᱮᱧᱟᱜ ᱜᱟᱞᱚᱪ ᱫᱚ ᱱᱮᱰᱮ ᱜᱮᱵᱚᱱ ᱛᱷᱩᱠᱩᱢᱟ᱾ ᱛᱚ ᱱᱚᱣᱟ ᱜᱟᱞᱚᱪ ᱟᱯᱮ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱢᱟ ᱮᱸᱰᱮᱠᱷᱟᱱ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱦᱩᱞᱥᱟᱹᱭ ᱡᱚᱦᱟᱨ᱾